ᱥᱟᱱᱟᱢ ᱠᱚ ᱡᱚᱦᱟᱨ ᱜᱮ᱾ ᱛᱮᱦᱮᱧ ᱦᱮᱡ ᱦᱩᱭ ᱠᱟᱱᱟ ᱜᱩᱡᱤᱯᱟᱲ ᱱᱟᱦᱟᱜ ᱰᱷᱟᱹᱵᱩᱞ ᱮᱱᱮᱡ, ᱟᱨ ᱫᱮᱞᱟ ᱵᱚᱱ᱾ ᱪᱮᱭᱟᱨᱢᱮᱱ ᱢᱟᱱᱚᱛᱟᱱ ᱫᱮᱵᱟᱥᱤᱥ ᱢᱟᱱᱡᱷᱤ ᱜᱚᱢᱠᱮ ᱛᱤᱠᱤᱱ ᱩᱱᱠᱤᱱ ᱦᱚᱸᱠᱤᱱ ᱨᱟᱠᱟᱵ ᱟᱠᱟᱱᱟ᱾ ᱚᱱᱟ ᱥᱟᱶᱛᱮ ᱵᱷᱟᱫᱚᱵ ᱦᱟᱸᱥᱫᱟ ᱜᱚᱢᱠᱮ ᱛᱤᱠᱤᱱ ᱩᱱᱠᱤᱱ ᱦᱚᱸ ᱠᱤᱱ ᱨᱟᱠᱟᱵ ᱟᱠᱟᱱᱟ᱾ ᱱᱤᱛᱚᱜ ᱟᱵᱚ ᱡᱟᱦᱟᱸᱭ ᱠᱚᱣᱟᱜ ᱛᱟᱺᱜᱤ ᱛᱟᱲᱟᱜ ᱨᱮᱵᱚᱱ ᱛᱟᱦᱮᱸ ᱞᱮᱱ ᱛᱟᱦᱮᱸᱫ, ᱩᱱᱠᱩ ᱯᱮᱲᱟ ᱥᱟᱱᱟᱢ ᱠᱚ ᱦᱩᱭ ᱠᱟᱱᱟ ᱠᱚ᱾ ᱟᱨ ᱱᱤᱛᱚᱜ ᱟᱠᱚ ᱡᱟᱦᱟᱸᱭ ᱠᱷᱟᱹᱛᱤᱨ ᱛᱮᱦᱮᱧᱟᱜ ᱫᱤᱱ ᱱᱚᱣᱟ ᱡᱩᱛ ᱟᱠᱟᱱᱟ, ᱵᱤᱨ ᱵᱟᱱᱴᱟ ᱥᱤᱫᱩ ᱠᱟᱹᱱᱦᱩ ᱛᱤᱠᱤᱱᱟᱜ ᱱᱚᱣᱟ ᱯᱷᱳᱴᱳ ᱪᱤᱛᱟᱹᱨ ᱫᱚ ᱟᱠᱚ ᱟᱠᱚᱣᱟᱜ ᱵᱟᱦᱟ ᱢᱟᱞᱟ ᱮᱢ ᱛᱟᱭᱱᱚᱢ ᱛᱟᱭᱱᱚᱢ ᱛᱮᱠᱷᱟᱱ ᱜᱮ ᱟᱵᱚ ᱵᱟᱹᱭ ᱵᱟᱹᱭ ᱛᱮ ᱥᱴᱮᱡ ᱥᱮᱫ ᱵᱚᱱ ᱪᱟᱞᱟᱜᱼᱟ ᱦᱟᱸᱜ᱾ ᱛᱚ ᱱᱤᱛᱚᱜ ᱱᱤᱛᱚᱜᱟᱜ ᱫᱚ ᱦᱟᱸᱜ ᱟᱹᱫᱤᱵᱟᱹᱥᱤ ᱠᱚ ᱚᱠᱟ ᱞᱮᱠᱟᱛᱮ ᱟᱹᱰᱤ ᱱᱟᱯᱟᱭ ᱨᱮᱠᱚ ᱛᱟᱦᱮᱱᱟ, ᱚᱱᱟ ᱞᱟᱹᱜᱤᱫ ᱛᱮ ᱟᱹᱰᱤ ᱜᱚᱲᱚ ᱥᱚᱦᱚᱫ ᱨᱮᱠᱤᱱ ᱛᱟᱦᱮᱸ ᱠᱟᱱᱟ᱾ ᱢᱮᱱᱢᱟ ᱥᱩᱫᱟᱢ ᱢᱟᱱᱰᱤ ᱡᱩᱫᱤ ᱨᱟᱡᱟ, ᱮᱱᱠᱷᱟᱱ ᱫᱚ ᱩᱱᱤ ᱥᱮᱱᱟᱯᱚᱛᱤ ᱞᱮᱠᱟ ᱠᱤᱱ ᱛᱟᱦᱮᱸ ᱠᱟᱱᱟ᱾ ᱩᱱᱠᱤᱱ ᱦᱩᱭᱩᱜ ᱠᱟᱱᱟ ᱠᱤᱱ ᱥᱟᱨᱚᱥᱠᱚᱲᱟ ᱨᱮᱱ ᱢᱟᱨᱮ ᱮᱢᱮᱞᱮ ᱢᱟᱱᱚᱛᱟᱱ ᱵᱷᱟᱫᱚᱵ ᱦᱟᱸᱥᱫᱟ ᱜᱚᱢᱠᱮ ᱛᱤᱠᱤᱱ᱾ ᱟᱹᱠᱤᱱ ᱦᱚᱸ ᱱᱚᱣᱟ ᱢᱮᱞᱟᱝᱠᱤ ᱪᱮᱛᱟᱱ ᱛᱤᱧ ᱥᱟᱹᱜᱩᱱ ᱫᱟᱨᱟᱢᱮᱫ ᱠᱤᱱᱟ᱾ ᱩᱱᱠᱤᱱ ᱦᱚᱸ ᱦᱮᱡ ᱠᱟᱛᱮ ᱟᱹᱠᱤᱱᱟᱜ ᱢᱟᱹᱱ ᱢᱟᱹᱪᱤ ᱠᱤᱱ ᱟᱢᱮᱴᱟ᱾ ᱥᱟᱨᱚᱥᱠᱚᱲᱟ ᱨᱮᱱ ᱢᱟᱨᱮ ᱮᱢᱮᱞᱮ, ᱚᱱᱟ ᱥᱟᱞᱟᱜ ᱛᱮ ᱟᱵᱚ ᱢᱚᱭᱩᱨᱵᱷᱚᱸᱡᱽ ᱨᱮᱱ ᱢᱟᱨᱮ ᱡᱮᱞᱟ ᱯᱚᱨᱤᱥᱚᱫ ᱪᱮᱭᱟᱨᱢᱮᱱ ᱵᱷᱟᱫᱚᱵ ᱦᱟᱸᱥᱫᱟ, ᱥᱟᱶᱛᱟ ᱥᱩᱥᱟᱹᱨᱤᱭᱟᱹ ᱦᱚᱸ ᱠᱟᱱᱟ ᱠᱤᱱ᱾ ᱩᱱᱠᱤᱱ ᱟᱵᱚ ᱵᱤᱴᱤ ᱛᱟᱠᱚ ᱱᱮᱦᱚᱨ ᱵᱟᱦᱟ ᱛᱷᱩᱯᱱᱟᱹ ᱮᱢ ᱠᱟᱛᱮ ᱵᱚᱱ ᱥᱟᱹᱜᱩᱱ ᱫᱟᱨᱟᱢ ᱠᱤᱱᱟ᱾ ᱱᱮᱦᱚᱨ ᱠᱤᱱᱟᱹᱧ ᱟᱵᱚ ᱠᱚ ᱛᱮᱦᱮᱧ ᱱᱤᱱᱟᱹᱜ ᱜᱩᱰ ᱜᱩᱰ ᱦᱚᱲ ᱵᱚᱱ ᱡᱟᱣᱨᱟ ᱟᱠᱟᱱᱟ, ᱟᱨ ᱚᱱᱟ ᱥᱟᱞᱟᱜ ᱛᱮ ᱛᱮᱦᱮᱧ ᱱᱚᱜᱼᱚᱭ ᱥᱚᱡᱽ ᱥᱟᱯᱲᱟᱣ, ᱨᱚᱱᱮ ᱵᱚᱱᱮ ᱥᱚᱡᱽ ᱥᱟᱯᱲᱟᱣ, ᱛᱮᱦᱮᱧ ᱱᱚᱣᱟ ᱠᱚᱯᱛᱤᱯᱚᱫᱟ ᱩᱯᱚᱠᱷᱚᱸᱰ ᱨᱮᱫᱚ ᱵᱟᱝᱟ, ᱥᱟᱱᱟᱢ ᱳᱰᱤᱥᱟ ᱨᱮ ᱱᱚᱣᱟ ᱥᱤᱫᱚ ᱠᱟᱹᱱᱦᱩ ᱦᱩᱞ ᱢᱟᱦᱟ ᱡᱮ ᱢᱟᱱᱟᱣ ᱠᱟᱱᱟ, ᱚᱱᱟ ᱨᱮᱱᱟᱜ ᱠᱟᱛᱷᱟ ᱜᱚᱴᱟ ᱪᱟᱢᱯᱟᱴᱟᱣ ᱠᱟᱱᱟ᱾ ᱚᱱᱟ ᱨᱮᱱᱟᱜ ᱢᱩᱲᱩᱫ ᱛᱮ ᱦᱩᱭᱩᱜ ᱠᱟᱱᱟᱭ ᱟᱵᱚ ᱠᱚᱯᱛᱤᱯᱚᱫᱟ ᱵᱞᱚᱠ ᱨᱮᱱ ᱪᱮᱭᱟᱨᱢᱮᱱ ᱢᱟᱱᱚᱛᱟᱱ ᱠᱟᱹᱱᱦᱩ ᱪᱚᱨᱚᱬ ᱥᱚᱨᱮᱱ ᱜᱚᱢᱠᱮ ᱛᱤᱠᱤᱱ᱾ ᱩᱱᱠᱤᱱ ᱦᱚᱸ ᱱᱚᱣᱟ ᱢᱮᱞᱟᱝᱠᱤ ᱪᱮᱛᱟᱱ ᱛᱮ ᱦᱮᱡ ᱠᱟᱛᱮ ᱟᱹᱠᱤᱱᱟᱜ ᱢᱟᱹᱱ ᱢᱟᱹᱪᱤ ᱠᱤᱱ ᱟᱢᱮᱴᱟ᱾ ᱢᱟᱹᱭ ᱛᱟᱠᱚᱧ ᱱᱮᱦᱚᱨᱮᱫ ᱠᱚᱣᱟ, ᱦᱮᱡ ᱠᱟᱛᱮ ᱟᱹᱠᱤᱱ ᱦᱚᱸ ᱵᱟᱦᱟ ᱛᱷᱩᱯᱱᱟᱹ ᱮᱢ ᱠᱟᱛᱮ ᱢᱟᱱᱚᱛᱟᱱ ᱠᱟᱹᱱᱦᱩ ᱪᱚᱨᱚᱱ ᱥᱚᱨᱮᱱ ᱜᱚᱢᱠᱮ ᱛᱟᱹᱠᱤᱱ ᱵᱚᱱ ᱥᱟᱹᱜᱩᱱ ᱫᱟᱨᱟᱢ ᱠᱤᱱᱟ᱾ ᱟᱨ ᱥᱟᱱᱟᱢ ᱠᱚ ᱵᱟᱰᱟᱭ ᱡᱚᱝ ᱞᱟᱹᱜᱤᱫ ᱤᱧ ᱞᱟᱹᱭ ᱥᱚᱫᱚᱨᱮᱜᱼᱟ, ᱠᱟᱹᱱᱦᱩ ᱵᱟᱹᱵᱩ ᱛᱟᱹᱠᱤᱱ ᱠᱷᱟᱹᱛᱤᱨ ᱛᱮ ᱱᱚᱰᱮ ᱥᱤᱫᱚ ᱠᱟᱹᱱᱦᱩ ᱢᱩᱴᱷᱟᱹᱱ ᱫᱚᱲᱚᱢ ᱟᱠᱟᱱᱟ᱾ ᱚᱱᱟ ᱠᱷᱟᱹᱛᱤᱨ ᱛᱮᱜᱮ ᱛᱮᱦᱮᱧ ᱱᱚᱜᱼᱚ ᱱᱚᱝᱠᱟᱱ ᱥᱟᱡᱟᱣ ᱥᱟᱯᱲᱟᱣ, ᱚᱱᱟ ᱠᱷᱟᱹᱛᱤᱨ ᱛᱮᱜᱮ ᱛᱮᱦᱮᱧ ᱢᱚᱱᱛᱨᱤ ᱠᱚ ᱦᱮᱡ ᱥᱮᱴᱮᱨ ᱟᱠᱟᱱᱟ ᱠᱚ᱾ ᱟᱹᱠᱤᱱᱟᱜ ᱮᱱᱮᱢ ᱫᱚ ᱟᱹᱰᱤ ᱛᱮᱫ ᱜᱮ ᱢᱮᱱᱟᱜ ᱟᱠᱟᱫ᱾ ᱚᱱᱟ ᱥᱟᱞᱟᱜ ᱛᱮ ᱟᱨᱦᱚᱸ ᱟᱹᱠᱤᱱ ᱛᱩᱞᱩᱡ ᱛᱮ ᱡᱮᱛᱮᱭᱟᱜ ᱠᱟᱹᱢᱤ ᱦᱚᱨᱟ ᱨᱮ ᱜᱚᱲᱚ ᱥᱚᱦᱚᱫ ᱢᱮᱱᱟᱜ ᱟᱠᱟᱫ ᱠᱤᱱᱟ ᱥᱤᱧ ᱧᱤᱫᱟᱹ᱾ ᱱᱚᱣᱟ ᱚᱠᱟ ᱞᱮᱠᱟᱛᱮ ᱠᱟᱹᱢᱤ ᱦᱚᱨᱟ ᱵᱟ ᱱᱚᱣᱟ ᱯᱨᱳᱜᱨᱟᱢ ᱚᱠᱟ ᱞᱮᱠᱟᱛᱮ ᱥᱟᱨ ᱥᱟᱹᱜᱩᱱᱚᱜᱼᱟ, ᱚᱱᱟ ᱞᱟᱹᱜᱤᱫ ᱛᱮ ᱥᱟᱨᱟ ᱞᱮᱛᱟᱲ ᱢᱮᱱᱟᱜ ᱟᱠᱟᱫ ᱠᱤᱱᱟ᱾ ᱩᱱᱠᱤᱱ ᱦᱩᱭᱩᱜ ᱠᱟᱱᱟ ᱠᱤᱱ ଭାଇ, ଆମେ କୋଉଠି ଆଣିକି ଦେବା? ଆମେ ହଉଛୁ ମାରାଙ୍ଗ ପେଞ୍ଜା।